ᱦᱳᱭ᱾ ᱟᱨ ᱤᱧ ᱜᱮ ᱨᱚᱛᱷᱤᱭᱟ ᱢᱟᱨᱟᱱᱰᱤ, ᱟᱯᱮ ᱯᱮ ᱧᱮᱞᱮᱜᱼᱟ ᱨᱚᱛᱷᱤᱭᱟ ᱢᱟᱨᱟᱱᱰᱤ ᱚᱯᱷᱤᱥᱤᱭᱟᱞ ᱤᱭᱩᱴᱩᱵᱽ ᱪᱮᱱᱮᱞ᱾ ᱟᱨ ᱛᱮᱦᱮᱧ ᱱᱚᱣᱟ ᱠᱷᱤᱲᱤᱭᱟᱹ ᱴᱤᱯᱩ ᱢᱟᱨᱟᱝ ᱜᱟᱹᱰᱭᱟᱹ ᱨᱮ ᱠᱚᱲᱟ ᱵᱚᱭᱦᱟ ᱠᱚᱣᱟᱜ ᱨᱚᱠᱚᱡ ᱚᱣᱟᱨ ᱦᱮᱯᱨᱟᱣ ᱦᱩᱭᱩᱜ ᱠᱟᱱᱟ᱾ ᱟᱯᱮ ᱧᱮᱞᱮᱫ ᱠᱚᱜᱮᱭᱟ ᱯᱮ᱾ ᱟᱨ ᱱᱚᱰᱮ ᱨᱚᱠᱚᱡ ᱚᱣᱟᱨ ᱦᱮᱯᱨᱟᱣ, ᱱᱚᱣᱟ ᱟᱸᱡᱮᱫ ᱡᱷᱚᱞ ᱯᱩᱠᱷᱨᱤ ᱛᱟᱞᱟᱨᱮ ᱨᱚᱠᱚᱡ ᱚᱣᱟᱨ ᱦᱮᱯᱨᱟᱣ, ᱚᱠᱚᱭ ᱠᱚᱲᱟ ᱛᱮᱦᱮᱧ ᱡᱟᱹᱥᱛᱤ ᱨᱚᱠᱚᱡ ᱮ ᱚᱣᱟᱨ ᱫᱟᱲᱮᱭᱟᱠᱚᱣᱟ, ᱩᱱᱤ ᱱᱟᱦᱟᱜ ᱢᱤᱫᱴᱟᱝ ᱥᱤᱨᱯᱷᱟᱹᱭ ᱧᱟᱢᱟ᱾ ᱟᱨ ᱪᱟᱹᱞᱩ ᱟᱠᱟᱱᱟ ᱟᱹᱰᱤ ᱱᱟᱯᱟᱭ᱾ ᱟᱨ ᱱᱚᱰᱮ ᱚᱠᱚᱭ ᱫᱚ ᱞᱮᱣᱲᱟ ᱟᱛᱮ ᱦᱚᱸ ᱨᱚᱠᱚᱡ ᱠᱚ ᱚᱣᱟᱨᱮᱫ ᱠᱚᱣᱟ᱾ ᱟᱨ ᱱᱚᱜᱼᱚᱭ ᱯᱮ ᱧᱮᱞᱮᱫ ᱜᱮᱭᱟ, ᱩᱱᱟᱹᱜ ᱥᱟᱺᱜᱤᱧ ᱨᱮ ᱩᱱᱠᱩ ᱠᱚ ᱛᱤᱨᱭᱟᱹᱣ ᱟᱠᱟᱱᱟ᱾ ᱟᱨ ᱱᱩᱠᱤᱱ ᱫᱚ ᱯᱟᱞᱮᱫ ᱠᱤᱱ ᱦᱟᱞᱟᱝ ᱦᱩᱭ ᱜᱚᱫ ᱟᱠᱟᱫ ᱠᱚᱣᱟ ᱱᱟᱦᱟᱜ᱾ ᱯᱮᱨᱮᱡ, ᱯᱮᱨᱮᱡ᱾ ᱯᱮᱨᱮᱡ ᱟᱠᱟᱫ ᱠᱚᱣᱟ ᱠᱤᱱ ᱴᱩᱝᱠᱤ᱾ ᱟᱨ ᱫᱮᱞᱟ ᱵᱚᱱ ᱚᱱᱟ ᱥᱩᱨ ᱛᱮᱵᱚᱱ ᱪᱟᱞᱟᱜ ᱠᱟᱱᱟ ᱟᱨᱦᱚᱸ᱾ ᱟᱨ ᱛᱮᱦᱮᱧ ᱱᱚᱣᱟ ᱠᱷᱤᱲᱤᱭᱟᱹ ᱴᱤᱯᱩ ᱟᱹᱛᱩ ᱛᱟᱞᱟ ᱨᱮ ᱜᱟᱹᱰᱭᱟᱹ ᱡᱟᱦᱟᱸ ᱢᱮᱱᱟᱜᱼᱟ ᱱᱚᱰᱮ, ᱨᱚᱠᱚᱡ ᱚᱣᱟᱨ ᱦᱮᱯᱨᱟᱣ᱾ ᱟᱨ ᱱᱚᱰᱮ ᱱᱟᱦᱟᱜ ᱠᱚᱲᱟ ᱵᱚᱭᱦᱟ ᱠᱚᱣᱟᱜ ᱨᱚᱠᱚᱡ ᱚᱣᱟᱨ ᱦᱮᱯᱨᱟᱣ ᱦᱩᱭᱩᱜ ᱠᱟᱱᱟ᱾ ᱟᱨ ᱚᱠᱚᱭ ᱡᱟᱹᱥᱛᱤ ᱠᱚ ᱦᱟᱞᱟᱝ ᱫᱟᱲᱮᱭᱟᱠᱚ ᱠᱟᱱᱟ ᱢᱮᱱᱛᱮ᱾ ᱡᱮ ᱡᱟᱦᱟᱨ ᱴᱩᱝᱠᱤ, ᱢᱟᱹᱰᱤᱭᱟᱹ, ᱵᱟᱹᱞᱴᱤᱱ, ᱟᱨ ᱱᱚᱜᱼᱚ ᱱᱚᱝᱠᱟᱱ ᱡᱟᱭᱜᱟ ᱠᱚ ᱟᱹᱜᱩ ᱟᱠᱟᱫᱼᱟ᱾ ᱟᱨ ᱚᱱᱟ ᱠᱷᱟᱹᱛᱤᱨ ᱱᱚᱰᱮ ᱛᱮᱦᱮᱧ ᱨᱚᱠᱚᱡ ᱚᱣᱟᱨ ᱦᱮᱯᱨᱟᱣ ᱞᱮ ᱫᱚᱦᱚ ᱟᱠᱟᱫᱼᱟ᱾ ᱟᱨ ᱵᱟᱲᱟᱭ ᱜᱮᱭᱟᱵᱚᱱ ᱟᱵᱚ ᱠᱩᱲᱤ ᱫᱚ ᱨᱚᱠᱚᱡ ᱠᱚ ᱚᱣᱟᱨ ᱠᱚᱣᱟ, ᱟᱨ ᱠᱩᱲᱤ ᱫᱚ ᱛᱮᱦᱮᱧ ᱫᱚᱞᱮ ᱢᱟᱱᱟ ᱟᱠᱟᱫ ᱠᱚᱣᱟ᱾ ᱟᱨ ᱪᱮᱠᱟᱛᱮ ᱱᱚᱣᱟ ᱟᱹᱛᱩ ᱨᱮ ᱠᱚᱲᱟ ᱦᱚᱯᱚᱱ ᱛᱮᱦᱮᱧ ᱟᱹᱰᱤ ᱡᱟᱹᱥᱛᱤ ᱠᱷᱚᱱ ᱡᱟᱹᱥᱛᱤ ᱢᱮᱱᱟᱜ ᱠᱚᱣᱟ᱾ ᱟᱫᱚ ᱱᱚᱣᱟ ᱞᱮ ᱜᱟᱞᱚᱪ ᱜᱚᱴᱟ ᱠᱮᱜᱼᱟ, ᱠᱚᱲᱟ ᱯᱟᱹᱨᱤ ᱛᱮᱦᱮᱧ ᱨᱚᱠᱚᱡ ᱚᱣᱟᱨ ᱦᱮᱯᱨᱟᱣ, ᱚᱠᱚᱭ ᱚᱲᱟᱜ ᱨᱮᱱ ᱠᱚᱲᱟ ᱡᱟᱹᱥᱛᱤ ᱨᱚᱠᱚᱡ ᱵᱚᱱ ᱚᱣᱟᱨ ᱫᱟᱲᱮᱭᱟᱠᱚᱣᱟ᱾ ᱟᱫᱚ ᱱᱚᱰᱮ ᱟᱹᱰᱤ ᱛᱮᱫ ᱠᱚ ᱪᱷᱩᱴᱟᱹᱣ ᱟᱠᱟᱱᱟ, ᱡᱚᱛᱚ ᱜᱮ ᱱᱚᱣᱟ ᱵᱚᱱ ᱧᱮᱞᱮᱫ ᱠᱚᱜᱮᱭᱟ᱾ ᱡᱟ ᱡᱮᱢᱚᱱ ᱡᱟᱭᱜᱟ ᱨᱮ ᱨᱚᱠᱚᱡ ᱢᱤᱢᱤᱫ ᱢᱟᱹᱰᱤᱭᱟᱹ, ᱚᱠᱚᱭ ᱫᱚ ᱢᱤᱢᱤᱫ ᱴᱩᱝᱠᱤ, ᱚᱠᱚᱭ ᱫᱚ ᱢᱤᱢᱤᱫ ᱵᱟᱹᱞᱴᱤᱱ, ᱟᱨ ᱱᱚᱝᱠᱟ ᱠᱚ ᱚᱣᱟᱨᱮᱫ ᱠᱚᱣᱟ᱾ ᱟᱨ ᱡᱟᱦᱟᱸᱭ ᱚᱲᱟᱜ ᱨᱮᱱ ᱠᱚᱲᱟ ᱱᱟᱦᱟᱜ ᱡᱟᱹᱥᱛᱤ ᱠᱷᱚᱱ ᱡᱟᱹᱥᱛᱤ ᱨᱚᱠᱚᱡ ᱠᱚ ᱚᱣᱟᱨ ᱠᱚᱣᱟ, ᱟᱨ ᱩᱱᱠᱩ ᱫᱚ ᱱᱟᱦᱟᱜ ᱞᱮ ᱥᱤᱨᱯᱷᱟᱹ ᱠᱚᱣᱟ᱾ ᱟᱨ ᱛᱚᱵᱮ ᱜᱚᱴᱟ ᱯᱟᱲᱟ ᱜᱮ ᱱᱚᱣᱟ ᱠᱚᱨᱮ ᱦᱚᱸ ᱢᱮᱱᱟᱜ ᱟᱠᱟᱫ ᱠᱚᱜᱮᱭᱟ᱾ ᱟᱨ ᱱᱚᱰᱮ ᱦᱟᱸᱜ ᱡᱟᱹᱥᱛᱤ ᱵᱟᱯᱞᱟᱦᱟᱱ ᱠᱚᱲᱟ ᱞᱮ ᱜᱤᱨᱟᱹ ᱟᱠᱟᱫ ᱠᱚᱣᱟ᱾ ᱟᱨ ᱚᱠᱚᱭ ᱡᱟᱹᱥᱛᱤ ᱨᱚᱠᱚᱡ ᱮ ᱚᱣᱟᱨ ᱠᱚᱣᱟ, ᱟᱨ ᱩᱱᱤ ᱜᱮ ᱱᱟᱦᱟᱜ ᱥᱤᱨᱯᱷᱟᱹᱭ ᱧᱟᱢᱟ᱾ ᱟᱨ ᱱᱚᱜᱼᱚᱭ ᱯᱮ ᱧᱮᱞᱮᱫ ᱜᱮ ᱛᱟᱵᱚᱱᱟ᱾ ᱟᱨ ᱚᱸᱰᱮ ᱟᱨᱦᱚᱸᱧ ᱪᱟᱞᱟᱜ ᱠᱟᱱᱟ, ᱟᱨᱦᱚᱸ ᱢᱤᱫᱴᱷᱮᱱ, ᱟᱨ ᱜᱚᱴᱟ ᱯᱟᱲᱟ᱾ ᱟᱨ ᱱᱩᱠᱩ ᱯᱮ ᱧᱮᱞᱮᱫ ᱠᱚᱜᱮᱭᱟ, ᱱᱚᱣᱟ ᱯᱟᱥᱴᱟ ᱨᱮᱦᱚᱸ ᱠᱚᱲᱟ, ᱟᱨ ᱜᱚᱴᱟ ᱪᱟᱨᱤᱯᱚᱴᱮ ᱢᱮᱱᱟᱜ ᱠᱚᱣᱟ᱾ ᱟᱨ ᱱᱩᱠᱩ ᱠᱚ ᱛᱮᱦᱮᱧ ᱟᱨ ᱨᱚᱠᱚᱡ ᱚᱣᱟᱨ ᱦᱮᱯᱨᱟᱣ ᱦᱩᱭᱩᱜ ᱠᱟᱱᱟ᱾ ᱟᱨ ᱦᱟᱹᱠᱩ ᱢᱟ ᱡᱟᱦᱟᱸ ᱢᱮᱱᱟᱜ ᱠᱚᱣᱟ, ᱩᱱᱠᱩ ᱢᱟᱠᱚ ᱥᱟᱵᱮᱫ ᱠᱚᱜᱮᱭᱟ, ᱟᱨ ᱩᱱᱠᱩ ᱢᱟ ᱡᱚᱛᱚ ᱦᱚᱲ ᱨᱮᱱ ᱜᱮ᱾ ᱟᱨ ᱱᱚᱰᱮ ᱠᱩᱲᱤ ᱵᱚᱭᱦᱟ, ᱚᱱᱟᱛᱮ ᱱᱚᱣᱟ ᱟᱸᱡᱮᱫ ᱡᱟᱞᱟ ᱜᱟᱹᱰᱭᱟᱹ ᱛᱟᱞᱟᱨᱮ ᱵᱟᱠᱚ ᱵᱚᱞᱚ ᱟᱠᱟᱱᱟ᱾ ᱱᱚᱣᱟ ᱠᱷᱟᱹᱛᱤᱨ ᱛᱮᱦᱮᱧ ᱠᱚᱲᱟ ᱯᱟᱹᱨᱤ ᱨᱚᱠᱚᱡ ᱚᱣᱟᱨ ᱦᱮᱯᱨᱟᱣ ᱫᱚᱦᱚ ᱟᱠᱟᱱ ᱠᱷᱟᱹᱛᱤᱨ ᱱᱚᱰᱮ ᱨᱚᱠᱚᱡ ᱚᱣᱟᱨ ᱞᱮ ᱫᱚᱦᱚ ᱟᱠᱟᱫᱼᱟ᱾ ᱟᱨ ᱱᱚᱣᱟ ᱛᱟᱞᱟ ᱨᱮᱦᱚᱸ ᱟᱹᱰᱤᱜᱟᱱ ᱟᱭᱢᱟ ᱠᱚᱲᱟ ᱡᱮ ᱡᱟᱦᱟᱨ ᱡᱟᱭᱜᱟ ᱴᱩᱝᱠᱤ, ᱵᱟᱹᱞᱴᱤᱱ, ᱵᱟᱹᱴᱤ, ᱰᱮᱠᱪᱤ ᱦᱚᱸᱠᱚ ᱟᱹᱜᱩ ᱟᱠᱟᱫᱼᱟ᱾ ᱟᱨ ᱚᱸᱰᱮ ᱛᱟᱨᱟ ᱫᱚᱠᱚ ᱯᱮᱨᱮᱡ ᱪᱟᱵᱟ ᱟᱠᱟᱫ ᱠᱚᱣᱟ᱾ ᱫᱮᱠᱷᱟ ᱡᱟᱠ ᱚᱠᱚᱭᱟᱜ ᱵᱷᱟᱜᱽ ᱨᱮ ᱥᱤᱨᱯᱷᱟᱹ ᱢᱮᱱᱟᱜᱼᱟ᱾ ᱟᱨ ᱱᱩᱠᱩ ᱯᱮ ᱧᱮᱞᱮᱫ ᱠᱚᱜᱮᱭᱟ, ᱱᱚᱣᱟ ᱟᱛᱚᱢ ᱟᱛᱚᱢ ᱛᱮ ᱡᱚᱛᱚ ᱠᱩᱲᱤ ᱠᱚ ᱫᱩᱲᱩᱵ ᱟᱠᱟᱱᱟ, ᱱᱚᱣᱟ ᱠᱷᱟᱹᱛᱤᱨ ᱵᱟᱞᱮ ᱵᱚᱞᱚ ᱦᱚᱪᱚ ᱟᱠᱟᱫ ᱠᱚᱣᱟ᱾ ᱮ ᱵᱟᱹᱵᱩ, ᱱᱚᱰᱮ ᱟᱹᱰᱤ ᱢᱟᱨᱟᱝ ᱦᱟᱹᱠᱩ ᱪᱮ ᱯᱷᱟᱸᱫᱟᱭᱤᱧ ᱠᱟᱱᱟᱭ᱾ ᱱᱚᱣᱟ ᱪᱤᱛᱟᱹᱨ ᱯᱮ ᱧᱮᱞᱮᱫ ᱜᱮᱭᱟ, ᱪᱮᱫ ᱞᱮᱠᱟ ᱟᱹᱛᱷᱟᱹᱲᱤ ᱠᱚ ᱦᱟᱛᱣᱟᱭᱮᱫ ᱠᱚᱣᱟ᱾ ᱟᱨ ᱵᱟᱲᱟᱭ ᱜᱮᱭᱟᱵᱚᱱ, ᱡᱚᱛᱚ ᱠᱷᱚᱱ ᱵᱮᱥ ᱨᱚᱠᱚᱡ ᱚᱣᱟᱨ ᱫᱚ ᱠᱩᱲᱤ ᱠᱚ ᱚᱣᱟᱨ ᱫᱟᱲᱮᱭᱟᱠᱚᱣᱟ, ᱚᱱᱟ ᱢᱟ ᱵᱟᱲᱟᱭ ᱠᱟᱛᱷᱟ ᱜᱮ᱾ ᱠᱤᱱᱛᱩ ᱛᱮᱦᱮᱧ ᱯᱩᱭᱞᱩ ᱫᱷᱟᱣ ᱵᱚᱱ ᱧᱮᱞᱮᱫ ᱠᱚᱣᱟ ᱠᱷᱤᱲᱤ ᱴᱩᱯᱩ ᱟᱹᱛᱩ ᱨᱮ ᱠᱚᱲᱟ ᱵᱚᱭᱦᱟ ᱠᱚᱣᱟᱜ ᱨᱚᱠᱚᱡ ᱚᱣᱟᱨ ᱦᱮᱯᱨᱟᱣ᱾ ᱟᱨ ᱫᱮᱠᱷᱟ ᱡᱟᱠ ᱚᱠᱚᱭ ᱠᱚᱲᱟ ᱵᱮᱥᱮ ᱚᱣᱟᱨ ᱫᱟᱲᱮᱭᱟᱠᱚ ᱠᱟᱱᱟ ᱟᱨ ᱡᱟᱹᱥᱛᱤ ᱚᱣᱟᱨ ᱫᱟᱲᱮᱭᱟᱠᱚ ᱠᱟᱱᱟ᱾ ᱟᱨ ᱱᱚᱰᱮ ᱠᱩᱲᱤ ᱵᱚᱭᱦᱟ ᱠᱚ ᱢᱮᱱᱮᱫᱼᱟ ᱚᱱᱟ ᱠᱟᱛᱷᱟ ᱜᱮ, ᱡᱟᱦᱟᱸᱭ ᱵᱮᱥ ᱨᱚᱠᱚᱡ ᱮ ᱚᱣᱟᱨ ᱫᱟᱲᱮᱭᱟᱠᱚᱣᱟᱭ ᱟᱨ ᱩᱱᱤ ᱜᱮ ᱱᱟᱦᱟᱜ ᱠᱚ ᱨᱟᱭᱵᱟᱨᱟᱭᱟ᱾ ᱟᱨ ᱱᱚᱣᱟ ᱜᱟᱹᱰᱭᱟᱹ ᱟᱛᱚᱢ ᱟᱛᱚᱢ ᱛᱮ ᱱᱩᱠᱩ ᱯᱮ ᱧᱮᱞᱮᱫ ᱠᱚᱜᱮᱭᱟ, ᱡᱚᱛᱚ ᱠᱩᱲᱤ ᱵᱚᱭᱦᱟ, ᱟᱭᱳ ᱦᱚᱲ ᱠᱚ, ᱫᱟᱹᱭ ᱦᱚᱲ ᱠᱚ ᱡᱚᱛᱚ ᱠᱚ ᱫᱩᱲᱩᱵ ᱟᱠᱟᱱᱟ᱾ ᱟᱪᱪᱷᱟ, ᱴᱷᱤᱠ ᱜᱮᱭᱟ, ᱟᱨ ᱵᱟᱹᱵᱩ ᱦᱚᱲ ᱵᱚᱱ ᱠᱩᱞᱤᱭᱟ᱾ ᱟᱪᱪᱷᱟ ᱵᱟᱹᱵᱩ, ᱟᱢ ᱨᱚᱠᱚᱡ ᱚᱣᱟᱨ ᱵᱷᱟᱜᱽ ᱮᱢ ᱦᱟᱛᱟᱣ ᱟᱠᱟᱫ ᱜᱮᱭᱟ? ᱦᱚᱸ, ᱦᱟᱛᱟᱣ ᱟᱠᱟᱫ ᱜᱮᱭᱟ᱾ ᱟᱨ ᱛᱤᱱᱟᱹᱜ ᱰᱷᱮᱨ ᱨᱚᱠᱚᱡ, ᱢᱟᱱᱮ ᱛᱤᱱᱟᱹᱜ ᱰᱷᱮᱨ ᱨᱚᱠᱚᱡ ᱮᱢ? ᱚᱱᱠᱟ ᱫᱚ ᱵᱟᱹᱞᱤᱧ ᱠᱤᱞᱳ ᱟᱠᱟᱫ ᱠᱚᱣᱟ ᱠᱤᱞᱳ ᱫᱚ᱾ ᱮᱱ ᱨᱮᱦᱚᱸ ᱞᱮᱠᱷᱟ ᱢᱟᱱᱮ, ᱵᱟᱹᱞᱤᱧ ᱞᱮᱠᱷᱟ ᱟᱠᱟᱫ ᱠᱚᱣᱟ, ᱢᱟᱱᱮ ᱵᱟᱹᱞᱴᱤᱱ ᱛᱮ ᱛᱤᱱᱟᱹᱜ? ᱢᱤᱫ ᱵᱟᱹᱞᱴᱤᱱ? ᱢᱤᱫ ᱵᱟᱹᱞᱴᱤᱱ ᱜᱟᱱ ᱥᱮ ᱢᱤᱫ ᱴᱩᱝᱠᱤ? ᱢᱤᱫ ᱵᱟᱹᱞᱴᱤᱱ ᱜᱟᱱ ᱠᱚ ᱦᱩᱭᱩᱜᱼᱟ ᱟᱫᱚ᱾ ᱢᱤᱫ ᱵᱟᱹᱞᱴᱤᱱ ᱚᱛᱮ ᱱᱩᱭ ᱵᱟᱹᱵᱩ ᱜᱤᱫᱽᱨᱟᱹ ᱛᱟᱹᱠᱤᱱ ᱢᱤᱫ ᱵᱟᱹᱞᱴᱤᱱ᱾ ᱯᱨᱟᱭ ᱡᱚᱛᱚ ᱦᱚᱲᱟᱜ ᱵᱷᱟᱜᱽ ᱨᱮ ᱤᱱᱛᱤᱨᱤᱡ ᱜᱮ ᱱᱟᱦᱟᱜ ᱠᱚ ᱯᱟᱲᱟᱜ ᱞᱮᱠᱟ ᱟᱭᱢᱟᱱᱚᱜ ᱠᱟᱱᱟ᱾ ᱮᱱᱛᱮ ᱨᱮᱦᱚᱸ ᱠᱤᱞᱳᱜ ᱟᱠᱚ ᱱᱟᱦᱟᱜ, ᱚᱠᱚᱭ ᱡᱟᱹᱥᱛᱤ ᱠᱤᱞᱳᱭ ᱦᱟᱞᱟᱝ ᱟᱠᱟᱫ ᱠᱚᱣᱟᱭ᱾ ᱛᱚ, ᱱᱚᱜᱼᱚᱭ ᱱᱚᱝᱠᱟ ᱠᱷᱟᱫᱽ ᱵᱟᱫᱽ ᱪᱟᱵᱟ ᱟᱠᱟᱫᱼᱟ ᱠᱚ ᱠᱚᱲᱟ ᱦᱚᱲ ᱠᱚ᱾ ᱟᱨ ᱱᱚᱣᱟ ᱛᱟᱞᱟᱨᱮ ᱟᱨ ᱢᱤᱫᱴᱟᱝ ᱨᱟᱛᱟ ᱠᱚᱲᱟ ᱵᱚ ᱠᱩᱞᱤᱭᱮᱭᱟ᱾ ᱟᱪᱪᱷᱟ, ᱟᱹᱵᱤᱱᱟᱜ ᱧᱩᱛᱩᱢ ᱠᱟᱹᱴᱤᱡ ᱞᱟᱹᱭ ᱧᱚᱜ ᱵᱤᱱ᱾ ᱟᱹᱞᱤᱧ ᱫᱚ ᱛᱚᱯᱚᱱ ᱢᱩᱨᱢᱩ᱾ ᱛᱚᱯᱚᱱ ᱢᱩᱨᱢᱩ᱾ ᱟᱪᱪᱷᱟ, ᱱᱚᱰᱮ ᱪᱮᱫ ᱦᱩᱭᱩᱜ ᱠᱟᱱᱟ? ᱠᱟᱹᱴᱤᱡ ᱵᱤᱱ ᱞᱟᱹᱭ ᱧᱚᱜᱟ᱾ ᱱᱚᱰᱮ ᱫᱚ ᱟᱞᱮ ᱜᱟᱢᱞᱟ ᱦᱟᱹᱠᱩ ᱜᱚᱡ᱾ ᱦᱟᱹᱠᱩ ᱜᱚᱡ ᱥᱟᱶᱛᱮ ᱟᱨ ᱱᱚᱰᱮ ᱡᱟᱦᱟᱸ ᱫᱚᱦᱚ ᱟᱠᱟᱱᱟ ᱵᱚ ᱢᱮᱱᱮᱫ ᱫᱚ, ᱦᱳᱭ, ᱨᱚᱠᱚᱡ ᱚᱣᱟᱨ᱾ ᱠᱚᱲᱟ ᱵᱚᱭᱦᱟ ᱠᱚ, ᱠᱚᱲᱟ ᱵᱚᱭᱦᱟ ᱠᱚᱣᱟᱜ ᱨᱚᱠᱚᱡ ᱚᱣᱟᱨ ᱦᱮᱯᱨᱟᱣ᱾ ᱦᱮᱯᱨᱟᱣ᱾ ᱟᱨ ᱱᱚᱰᱮ ᱡᱟᱦᱟᱸᱭ ᱡᱟᱹᱥᱛᱤ ᱚᱣᱟᱨ ᱠᱚᱣᱟᱭ, ᱵᱟᱝᱢᱟ ᱦᱟᱞᱟᱝ ᱠᱚᱣᱟᱭ, ᱩᱱᱤ ᱢᱤᱫᱴᱮᱱ ᱥᱤᱨᱯᱷᱟᱹᱭ ᱧᱟᱢᱟ᱾ ᱟᱹᱞᱤᱧ ᱫᱚᱞᱤᱧ ᱫᱟᱲᱮ ᱜᱚᱫ ᱮᱱᱟ᱾ ᱫᱟᱲᱮ, ᱛᱚᱛᱷᱟᱯᱤ ᱟᱹᱵᱤᱱ ᱛᱤᱱᱟᱹᱜ ᱠᱤᱞᱳ ᱵᱤᱱ ᱦᱟᱞᱟᱝ ᱟᱠᱟᱫ ᱠᱚᱣᱟ? ᱦᱳᱭ, ᱤᱱᱠᱟᱹ ᱛᱚ 8 ᱠᱤᱞᱳ ᱜᱟᱱ ᱫᱚᱠᱚ ᱦᱩᱭᱩᱜᱼᱟ᱾ 8 ᱠᱤᱞᱳ᱾ ᱟᱫᱚ ᱟᱨᱦᱚᱸ ᱢᱮᱱᱟᱜ ᱟᱠᱟᱫ ᱠᱚᱣᱟ, ᱩᱱᱠᱩ ᱨᱮᱱ ᱟᱹᱣᱨᱤ ᱠᱚ ᱳᱡᱚᱱᱟ, ᱯᱟᱪᱷᱮ ᱩᱱᱠᱩ ᱦᱚᱸ ᱟᱹᱵᱤᱱ ᱠᱷᱚᱱ ᱡᱟᱹᱥᱛᱤ ᱠᱚ ᱦᱟᱞᱟᱝ ᱟᱠᱟᱫ ᱠᱚᱣᱟ, ᱚᱱᱟ ᱵᱟᱭ ᱢᱮᱱᱚᱜᱚᱜᱼᱟ᱾ ᱟᱨ ᱵᱟᱠᱷᱟᱱ ᱤᱭᱟᱹ ᱜᱚᱫ ᱠᱟᱱ ᱦᱚᱸ᱾ ᱟᱨ ᱴᱷᱤᱠ ᱜᱮᱭᱟ, ᱚᱣᱟᱨ ᱠᱚᱢᱟ ᱧᱮᱞᱟᱵᱚᱱ᱾ ᱟᱨᱦᱚᱸ ᱚᱱᱠᱟ ᱜᱮ ᱟᱨ ᱢᱤᱫᱴᱟᱝ ᱨᱟᱛᱟ ᱠᱚᱲᱟ ᱵᱚ ᱠᱩᱞᱤᱭᱮᱭᱟ᱾ ᱟᱪᱪᱷᱟ, ᱱᱚᱛᱮ ᱠᱚᱭᱚᱜ ᱧᱚᱜ ᱢᱮ ᱵᱟᱹᱵᱩ᱾ ᱟᱪᱪᱷᱟ, ᱟᱢ ᱫᱚ ᱨᱚᱠᱚᱡ ᱚᱣᱟᱨ ᱵᱷᱟᱜᱽ ᱮᱢ ᱦᱟᱛᱟᱣ ᱟᱠᱟᱫ ᱪᱮ ᱵᱟᱝ? ᱤᱧ ᱫᱚ ᱵᱟᱝ, ᱤᱧ ᱫᱚ ᱦᱟᱹᱠᱩ ᱵᱟᱞᱟ ᱠᱟᱹᱱᱟᱹᱧ᱾ ᱟᱢ ᱫᱚ ᱦᱟᱹᱠᱩ ᱵᱟᱞᱟ? ᱟᱪᱪᱷᱟ, ᱴᱷᱤᱠ ᱜᱮᱭᱟ᱾ ᱦᱟᱹᱱᱤ ᱦᱟᱱᱛᱮ ᱨᱮ ᱨᱚᱠᱚᱡ ᱵᱟᱞᱟ ᱫᱚ ᱦᱟᱹᱱᱤ᱾ ᱟᱨ ᱴᱷᱤᱠ ᱜᱮᱭᱟ, ᱱᱩᱭ ᱢᱤᱫᱴᱟᱝ ᱵᱟᱹᱵᱩ ᱦᱚᱲ ᱵᱚ ᱠᱩᱞᱤᱭᱮᱭᱟ᱾ ᱟᱢ ᱨᱚᱠᱚᱡ ᱚᱣᱟᱨ ᱨᱮ ᱵᱷᱟᱜᱽ ᱮᱢ ᱦᱟᱛᱟᱣ ᱟᱠᱟᱫ ᱜᱮᱭᱟ? ᱵᱷᱟᱜᱽ ᱞᱤᱧ ᱦᱟᱛᱟᱣ ᱟᱠᱟᱫᱼᱟ᱾ ᱟᱪᱪᱷᱟ, ᱛᱮᱦᱮᱧ ᱱᱚᱣᱟ ᱠᱚᱲᱟ ᱠᱚ ᱡᱮ ᱨᱚᱠᱚᱡ ᱚᱣᱟᱨ ᱦᱮᱯᱨᱟᱣ ᱦᱩᱭᱩᱜ ᱠᱟᱱᱟ, ᱱᱚᱣᱟ ᱨᱮ ᱵᱷᱟᱜᱽ ᱦᱟᱛᱟᱣ ᱠᱟᱛᱮ ᱛᱤᱱᱟᱹᱜ ᱨᱟᱹᱥᱠᱟᱹ ᱵᱤᱱ ᱵᱩᱡᱷᱟᱹᱣᱮᱫᱼᱟ? ᱟᱹᱰᱤ ᱨᱟᱹᱥᱠᱟᱹ ᱜᱮᱞᱤᱧ ᱵᱩᱡᱷᱟᱹᱣᱮᱫᱼᱟ᱾ ᱚᱱᱟ ᱵᱟᱠᱷᱨᱟ ᱛᱮ ᱛᱟᱦᱞᱮ ᱟᱞᱮ ᱚᱱᱩᱥᱴᱷᱟᱱ ᱨᱮ ᱢᱤᱫᱴᱤᱡ ᱦᱮᱱᱟᱭᱟ ᱠᱚᱨᱢᱚᱠᱚᱨᱛᱟ, ᱩᱱᱤ ᱱᱟᱦᱟᱜ 500 ᱴᱟᱠᱟ ᱪᱟᱞ ᱟᱞᱮᱭᱟ᱾ ᱥᱤᱨᱯᱷᱟᱹ ᱞᱮᱠᱟᱛᱮ? ᱦᱳᱭ᱾ ᱟᱪᱪᱷᱟ, ᱟᱹᱰᱤ ᱟᱹᱰᱤ ᱥᱟᱨᱦᱟᱣ᱾ ᱟᱸᱡᱚᱢ ᱠᱮᱜᱼᱟ ᱵᱚᱱ, ᱟᱨ ᱥᱤᱨᱯᱷᱟᱹ 500 ᱴᱟᱠᱟ ᱫᱚᱦᱚ ᱟᱠᱟᱱᱟ, ᱚᱠᱚᱭ ᱡᱟᱹᱥᱛᱤ ᱱᱟᱦᱟᱜ ᱨᱚᱠᱚᱡ ᱮ ᱚᱣᱟᱨ ᱠᱚᱣᱟ᱾ ᱟᱨ ᱛᱚᱵᱮ ᱡᱟᱦᱳᱠ, ᱟᱨ ᱱᱚᱜᱼᱚᱭ ᱟᱭᱢᱟᱱ ᱠᱚᱲᱟ ᱱᱩᱱᱟᱹᱜ ᱥᱟᱸᱜᱮ ᱠᱚ ᱚᱣᱟᱨᱮᱫ ᱠᱚᱣᱟ, ᱟᱯᱮ ᱯᱮ ᱧᱮᱞᱮᱫ ᱜᱮᱭᱟ᱾ ᱟᱨ ᱱᱚᱜᱼᱚ ᱱᱚᱝᱠᱟ ᱨᱚᱠᱚᱡ ᱚᱣᱟᱨ ᱦᱮᱯᱨᱟᱣ ᱦᱚᱸ ᱠᱚᱲᱟ ᱵᱚᱭᱦᱟ ᱠᱚ ᱛᱟᱞᱟᱨᱮ ᱛᱟᱦᱮᱱ ᱠᱟᱱ ᱜᱮᱭᱟ᱾ ᱟᱨ ᱛᱚᱵᱮ ᱡᱟᱦᱳᱠ, ᱟᱨ ᱢᱤᱫᱴᱟᱝ ᱵᱚ ᱠᱩᱞᱤᱭᱮᱭᱟ᱾ ᱟᱨ ᱢᱤᱫᱴᱟᱝ ᱱᱚᱰᱮ ᱵᱟᱯᱞᱟ ᱠᱚᱲᱟ ᱦᱚᱸ ᱵᱷᱟᱜᱽ ᱮ ᱦᱟᱛᱟᱣ ᱟᱠᱟᱫᱼᱟᱭ᱾ ᱦᱳᱭ᱾ ᱟᱪᱪᱷᱟ, ᱵᱟᱹᱵᱩ, ᱢᱟᱥᱮ ᱟᱹᱵᱤᱱᱟᱜ ᱧᱩᱛᱩᱢ ᱠᱟᱹᱴᱤᱡ ᱞᱟᱹᱭ ᱧᱚᱜ ᱵᱤᱱ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱜᱳᱵᱤᱱᱫᱚ ᱥᱚᱨᱮᱱ᱾ ᱟᱨ ᱪᱮᱫ ᱞᱮᱠᱟ ᱵᱩᱡᱷᱟᱹᱜ ᱠᱟᱱᱟ ᱚᱱᱟ ᱨᱚᱠᱚᱡ ᱚᱣᱟᱨ ᱦᱮᱯᱨᱟᱣ? ᱟᱫᱚ ᱟᱯᱮ ᱦᱚᱸ, ᱟᱨ ᱛᱮᱦᱮᱧ ᱢᱟ ᱟᱞᱮ ᱨᱟᱹᱥᱠᱟᱹ ᱛᱮᱞᱮ ᱦᱮᱡ ᱮᱱ ᱜᱮᱭᱟ, ᱱᱚᱣᱟ ᱥᱤᱨᱯᱟᱹ 500 ᱴᱟᱠᱟ ᱢᱟ ᱫᱚᱦᱚ ᱠᱟᱱ ᱜᱮᱭᱟ᱾ ᱟᱫᱚ ᱟᱯᱮ ᱦᱚᱸᱯᱮ ᱨᱟᱹᱥᱠᱟᱹᱜ ᱠᱷᱟᱱ ᱫᱚ ᱠᱟᱞᱚᱢ ᱫᱚᱞᱮ ᱠᱟᱹᱴᱤᱡ ᱱᱮᱣᱛᱟ ᱵᱟᱨᱛᱟ ᱧᱚᱜ ᱠᱟᱛᱮᱫ ᱱᱚᱣᱟ ᱨᱚᱠᱚᱡ ᱚᱣᱟᱨ ᱨᱚᱠᱚᱡ ᱚᱣᱟᱨ ᱵᱟᱠᱷᱨᱟ ᱵᱷᱟᱜᱽ ᱦᱟᱛᱟᱣ ᱫᱟᱲᱮᱭᱟᱜᱼᱟ ᱯᱮ᱾ ᱟᱪᱪᱷᱟ, ᱟᱪᱪᱷᱟ, ᱡᱟᱦᱳᱠ, ᱟᱹᱰᱤ ᱟᱹᱰᱤ ᱡᱚᱛᱚ ᱜᱮ ᱠᱟᱞᱚᱢ ᱞᱟᱹᱜᱤᱫ ᱫᱚ᱾ ᱠᱟᱞᱚᱢ ᱞᱟᱹᱜᱤᱫ ᱫᱚ᱾ ᱟᱪᱪᱷᱟ, ᱴᱷᱤᱠ ᱜᱮᱭᱟ᱾ ᱟᱸᱡᱚᱢ ᱠᱮᱜᱼᱟ ᱯᱮ ᱛᱟᱵᱚᱱ, ᱱᱚᱜᱼᱚ ᱱᱚᱝᱠᱟ ᱨᱚᱠᱚᱡ ᱚᱣᱟᱨ ᱦᱮᱯᱨᱟᱣ ᱫᱚᱦᱚ ᱟᱠᱟᱱᱟ᱾ ᱟᱨ ᱱᱚᱜᱼᱚ ᱱᱚᱝᱠᱟ ᱥᱤᱨᱯᱟᱹ ᱦᱚᱸ 500 ᱴᱟᱠᱟ ᱫᱚᱦᱚ ᱟᱠᱟᱱᱟ᱾ ᱟᱨ ᱛᱚᱵᱮ ᱢᱟ, ᱟᱨ ᱛᱮᱦᱮᱧ ᱫᱚ ᱱᱤᱱᱟᱹᱜ ᱨᱮᱜᱮ᱾ ᱟᱨ ᱫᱟᱨᱟᱭ ᱠᱟᱱ ᱫᱤᱱ ᱨᱮᱦᱚᱸ ᱱᱚᱝᱠᱟ ᱜᱮ ᱡᱩᱫᱤ ᱦᱮᱯᱨᱟᱣ ᱠᱚ ᱫᱚᱦᱚᱭᱟ, ᱟᱨ ᱵᱟᱹᱵᱩ ᱛᱟᱹᱠᱤᱱ ᱠᱤᱱ ᱢᱮᱱ ᱠᱮᱫ ᱞᱮᱠᱟ, ᱟᱯᱮ ᱠᱚᱦᱚᱸ ᱱᱮᱣᱛᱟ ᱯᱮᱭᱟ ᱵᱚᱱ, ᱟᱨ ᱱᱚᱰᱮᱱᱟᱜ ᱜᱟᱹᱰᱭᱟᱹ ᱨᱮ ᱨᱚᱠᱚᱡ ᱚᱣᱟᱨ ᱦᱮᱯᱨᱟᱣ ᱨᱮ ᱵᱷᱟᱜᱽ ᱵᱚ ᱦᱟᱛᱟᱣᱟ᱾ ᱢᱟ ᱛᱚᱵᱮ ᱥᱟᱱᱟᱢ ᱠᱚ ᱡᱚᱦᱟᱨ᱾ ᱟᱨ ᱞᱟᱦᱟᱛᱮ ᱱᱚᱣᱟ ᱠᱟᱛᱷᱟᱧ ᱢᱮᱱᱟ, ᱟᱨ ᱛᱮᱦᱮᱧ ᱟᱯᱮ ᱱᱚᱣᱟ ᱡᱮ ᱨᱚᱛᱷᱤᱭᱟ ᱢᱟᱨᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱯᱮ ᱧᱮᱞᱮᱜᱼᱟ, ᱟᱨ ᱱᱚᱣᱟ ᱡᱚᱛᱚ ᱦᱚᱲ ᱜᱮ ᱠᱩᱥᱤᱭᱟᱜ ᱠᱷᱟᱱ ᱥᱮᱭᱟᱨ ᱢᱟ, ᱞᱟᱭᱤᱠ ᱢᱟ, ᱟᱨ ᱯᱩᱭᱞᱩ ᱛᱮ ᱡᱚᱛᱚ ᱠᱷᱚᱱ ᱥᱟᱵᱥᱠᱨᱟᱭᱤᱵᱽ ᱢᱟᱵᱚᱱ, ᱟᱨ ᱵᱮᱞ ᱟᱭᱠᱚᱱ ᱦᱚᱸᱵᱚ ᱫᱟᱵᱟᱣ ᱛᱟᱨᱟ ᱠᱟᱜᱼᱟ᱾ ᱟᱨ ᱱᱚᱣᱟ ᱜᱮ ᱟᱯᱮ ᱴᱷᱮᱱ ᱱᱮᱦᱚᱨ, ᱥᱟᱸᱜᱮ ᱠᱷᱚᱱ ᱥᱟᱸᱜᱮ ᱱᱚᱣᱟ ᱯᱮ ᱥᱮᱭᱟᱨᱟ, ᱞᱟᱭᱤᱠᱟ ᱟᱨ ᱯᱮ ᱥᱟᱵᱥᱠᱨᱟᱭᱤᱵᱟ᱾ ᱢᱟ ᱛᱚᱵᱮ ᱠᱷᱟᱱ ᱡᱚᱛᱚ ᱦᱚᱲ ᱜᱮ ᱡᱚᱦᱟᱨ᱾